ᱚᱱᱠᱟ ᱵᱟᱝ ᱥᱟᱵᱟ᱾ ᱰᱟᱸᱰᱟ ᱱᱚᱝᱠᱟ ᱥᱟᱵ, ᱥᱟᱵ ᱯᱮ, ᱱᱚᱝᱠᱟ, ᱱᱚᱝᱠᱟ, ᱛᱚᱵᱮ ᱥᱮ ᱱᱚᱣᱟ ᱫᱚ ᱢᱟᱱᱮ ᱤᱭᱟᱹ ᱨᱮ ᱦᱤᱡᱩᱜᱼᱟ᱾ ᱦᱮᱸ᱾ ᱨᱟᱠᱟᱵ ᱢᱮ ᱥᱩᱱᱤᱞ᱾ ᱨᱟᱠᱟᱵ ᱢᱮ ᱱᱚᱝᱠᱟ᱾ ᱦᱮᱸ, ᱴᱷᱤᱠ᱾ ᱥᱟᱱᱟᱢ ᱠᱚᱜᱮ ᱡᱚᱦᱟᱨ, ᱯᱟᱥᱱᱟ ᱚᱯᱷᱤᱥ ᱨᱮ ᱟᱯᱮ ᱡᱚᱛᱚ ᱠᱚ ᱥᱟᱹᱜᱩᱱ ᱫᱟᱨᱟᱢ᱾ ᱟᱨ ᱛᱤᱦᱤᱧ ᱱᱚᱰᱮ ᱞᱤᱧ ᱦᱮᱡ ᱟᱠᱟᱱ ᱡᱟᱦᱟᱸ ᱫᱚ ᱥᱤᱸᱫᱽᱨᱤ ᱵᱤᱫᱷᱟᱱ ᱥᱚᱵᱷᱟ ᱪᱷᱮᱛᱨᱚ ᱨᱮᱱᱟᱜ ᱢᱤᱫᱴᱮᱡ ᱯᱚᱧᱪᱟᱭᱮᱛ ᱠᱟᱱᱟ, ᱡᱟᱢᱰᱤᱦᱟ ᱯᱚᱧᱪᱟᱭᱮᱛ᱾ ᱟᱨ ᱱᱚᱣᱟ ᱫᱚ ᱟᱵᱚ ᱵᱚᱱ ᱢᱮᱱ ᱫᱟᱲᱮᱭᱟᱜ ᱠᱷᱟᱱ ᱥᱤᱸᱫᱽᱨᱤ ᱵᱤᱫᱷᱟᱱ ᱥᱚᱵᱷᱟ ᱪᱷᱮᱛᱨᱚ ᱨᱮᱱᱟᱜ ᱞᱟᱥᱴ ᱵᱚᱰᱟᱨ ᱠᱟᱱᱟ᱾ ᱟᱫᱚ ᱱᱚᱰᱮ ᱟᱹᱞᱤᱧ, ᱱᱚᱰᱮᱱ ᱠᱚ ᱡᱟᱦᱟᱸ ᱛᱤᱱᱟᱹᱜ ᱦᱮᱱᱟᱜ ᱟᱠᱟᱫ ᱠᱚᱣᱟ ᱟᱵᱚ ᱥᱟᱱᱛᱟᱲ ᱟᱹᱛᱩ ᱠᱟᱱᱟ, ᱟᱨ ᱱᱚᱰᱮᱱᱟᱜ ᱳᱯᱤᱱᱤᱭᱚᱱ ᱟᱹᱞᱤᱧ ᱵᱟᱲᱟᱭ ᱥᱟᱱᱟᱭᱮᱫ ᱞᱤᱧᱟ᱾ ᱟᱨ ᱛᱚ ᱱᱚᱰᱮ ᱠᱚ ᱫᱩᱲᱩᱵ ᱟᱠᱟᱱ ᱱᱩᱠᱩᱣᱟᱜ ᱩᱯᱨᱩᱢ ᱵᱚᱱ ᱦᱟᱛᱟᱣᱟ, ᱟᱨ ᱱᱚᱰᱮ ᱢᱚᱦᱚᱞ ᱪᱮᱫ ᱞᱮᱠᱟ? ᱫᱮᱞᱟ ᱠᱮᱢᱮᱨᱟ ᱱᱚᱛᱮ ᱦᱤᱡᱩᱜ ᱢᱮ᱾ ᱢᱟ ᱟᱵᱮᱱ ᱩᱯᱨᱩᱢ ᱞᱟᱹᱭ ᱵᱮᱱ ᱥᱮ᱾ ᱥᱩᱠᱞᱟᱞ ᱢᱩᱨᱢᱩ᱾ ᱛᱚ ᱱᱚᱣᱟ ᱵᱚᱨᱛᱚᱢᱟᱱ ᱨᱮ ᱱᱤᱛᱚᱜ ᱡᱟᱦᱟᱸᱭ ᱦᱮᱱᱟᱭ ᱠᱟᱫᱮ ᱵᱤᱫᱷᱟᱭᱚᱠ, ᱢᱟᱱᱮ ᱡᱟᱦᱟᱸᱭ ᱠᱟᱱ ᱜᱮ, ᱚᱱᱟ ᱫᱚ ᱟᱵᱮᱱ ᱵᱮᱱ ᱵᱟᱲᱟᱭᱟ᱾ ᱛᱚ 5 ᱵᱚᱪᱷᱚᱨ ᱪᱮᱫ ᱞᱮᱠᱟᱭ ᱠᱟᱹᱢᱤ ᱠᱮᱫᱟ? 5 ᱵᱚᱪᱷᱚᱨ ᱡᱚᱠᱷᱚᱱ ᱧᱮᱞ ᱟᱠᱟᱱ, ᱧᱮᱞ ᱟᱠᱟᱱ ᱦᱮᱡ ᱠᱟᱱᱟ ᱢᱮᱱᱛᱮ᱾ ᱟᱪᱪᱷᱟ, 5 ᱵᱚᱪᱷᱚᱨ ᱨᱮᱦᱚᱸ ᱢᱤᱫ ᱫᱷᱟᱣ ᱦᱮᱡ ᱠᱟᱱᱟᱭ ᱥᱮ ᱵᱟᱝ? ᱵᱟᱭ ᱦᱮᱡ ᱠᱟᱱᱟ᱾ ᱵᱟᱭ ᱞᱟᱹᱭ ᱫᱟᱲᱮᱭᱟᱜᱼᱟ ᱱᱤᱛᱚᱜ᱾ ᱴᱷᱤᱠ ᱜᱮᱭᱟ, ᱱᱚᱰᱮ ᱥᱟᱦᱟᱨᱮ ᱟᱨ ᱢᱤᱫᱴᱮᱱ ᱜᱚᱝᱠᱮ ᱦᱮᱱᱟᱭ ᱛᱟᱵᱚᱱᱟ, ᱱᱩᱠᱤᱱᱟᱜ ᱩᱯᱨᱩᱢ ᱵᱚᱱ ᱦᱟᱛᱟᱣᱟ᱾ ᱟᱵᱮᱱ ᱩᱯᱨᱩᱢ ᱞᱟᱹᱭ ᱵᱮᱱ᱾ ᱟᱹᱞᱤᱧ ᱵᱤᱱᱳᱫ ᱵᱮᱥᱨᱟ᱾ ᱛᱚ ᱵᱚᱨᱛᱚᱢᱟᱱ ᱨᱮ ᱱᱤᱛᱚᱜ ᱵᱤᱫᱷᱟᱭᱚᱠ ᱚᱠᱚᱭ ᱠᱟᱱ ᱛᱟᱵᱚᱱᱟ? ᱤᱱᱫᱨᱚᱡᱤᱛ ᱢᱟᱦᱟᱛᱚ᱾ ᱱᱤᱛᱚᱜ ᱡᱟᱦᱟᱸᱴᱟᱜ ᱪᱟᱞᱟᱜ ᱠᱟᱱᱟ ᱚᱱᱟ ᱠᱟᱛᱷᱟ᱾ ᱤᱱᱫᱨᱚᱡᱤᱛ ᱢᱟᱦᱟᱛᱚ᱾ ᱴᱷᱤᱠ ᱜᱮᱭᱟ, ᱟᱵᱮᱱ ᱞᱟᱹᱭ ᱵᱮᱱ ᱥᱮ᱾ ᱤᱱᱫᱨᱚᱡᱤᱛ ᱢᱟᱦᱟᱛᱚ ᱠᱟᱱ ᱜᱮᱭᱟ᱾ ᱛᱚ ᱱᱚᱣᱟ ᱟᱵᱚ ᱵᱚᱱ ᱧᱮᱞ ᱠᱮᱫ, ᱡᱟᱦᱟᱸ ᱫᱚ ᱱᱩᱠᱤᱱ ᱵᱚᱨᱛᱚᱢᱟᱱ ᱨᱮ ᱵᱤᱫᱷᱟᱭᱚᱠ ᱦᱮᱱᱟᱜ ᱟᱠᱟᱫ ᱠᱤᱱ ᱤᱱᱫᱨᱚᱡᱤᱛ ᱢᱟᱦᱟᱛᱚ ᱥᱮ ᱩᱱᱠᱤᱱ ᱨᱮᱱ ᱵᱟᱹᱦᱩ ᱠᱩᱲᱤ ᱦᱮᱱᱟᱜ ᱟᱠᱟᱫ ᱠᱤᱱ ᱛᱟᱨᱟ ᱫᱮᱵᱤ, ᱩᱱᱠᱤᱱ ᱦᱚᱸ ᱯᱟᱞᱮ ᱱᱚᱛᱮ ᱫᱚ ᱪᱤᱞᱤ ᱵᱟᱠᱤᱱ ᱦᱮᱡ ᱟᱠᱟᱱᱟ᱾ ᱪᱮᱫᱟᱜ ᱥᱮ ᱱᱩᱠᱩ ᱩᱱᱠᱤᱱᱟᱜ ᱧᱩᱛᱩᱢ ᱵᱟᱠᱚ ᱦᱟᱛᱟᱣ ᱫᱟᱲᱮᱭᱟᱜ ᱠᱟᱱᱟ, ᱚᱱᱟ ᱤᱭᱟᱹᱛᱮ ᱟᱹᱞᱤᱧ ᱞᱤᱧ ᱵᱩᱡᱽ ᱧᱟᱢᱮᱫ ᱠᱟᱱᱟ ᱡᱮ ᱡᱤᱛᱟᱹᱣ ᱠᱟᱛᱮ ᱟᱨ ᱜᱷᱩᱨᱮ ᱱᱚᱛᱮ ᱢᱩᱸᱦ ᱫᱮᱠᱷᱟᱱᱤ ᱵᱟᱠᱤᱱ ᱦᱮᱡ ᱟᱠᱟᱱᱟ᱾ ᱪᱮᱫ ᱪᱚ ᱜᱚᱝᱠᱮ, ᱟᱵᱮᱱ ᱞᱟᱹᱭ ᱵᱮᱱ, ᱛᱤᱱᱟᱹᱜ ᱫᱷᱟᱣ ᱠᱤᱱ ᱦᱮᱡ ᱟᱠᱟᱱᱟ ᱵᱤᱫᱷᱟᱭᱚᱠ ᱥᱮ ᱵᱟᱝ ᱠᱤᱱ ᱦᱮᱡ ᱟᱠᱟᱱᱟ? ᱵᱟᱠᱤᱱ ᱦᱮᱡ ᱟᱠᱟᱱᱟ᱾ ᱱᱚᱰᱮᱱᱟᱜ ᱚᱵᱚᱥᱛᱷᱟ ᱪᱮᱫ ᱞᱮᱠᱟ ᱦᱮᱱᱟᱜ ᱟᱠᱟᱫᱟ? ᱱᱚᱰᱮᱱᱟᱜ ᱚᱵᱚᱥᱛᱷᱟ ᱫᱚ ᱠᱷᱟᱨᱟᱯ ᱧᱚᱜ ᱜᱮᱭᱟ᱾ ᱛᱚ ᱱᱚᱜᱼᱚᱭ ᱟᱵᱚ ᱵᱚᱱ ᱧᱮᱞ ᱫᱟᱲᱮᱭᱟᱜᱼᱟ, ᱡᱟᱦᱟᱸ ᱫᱚ ᱱᱚᱣᱟ ᱥᱤᱸᱫᱽᱨᱤ ᱵᱤᱫᱷᱟᱱ ᱥᱚᱵᱷᱟ ᱪᱷᱮᱛᱨᱚ ᱨᱮᱱᱟᱜ ᱞᱟᱥᱴ ᱵᱚᱰᱟᱨ ᱠᱟᱱᱟ᱾ ᱞᱟᱥᱴ ᱵᱚᱰᱟᱨ ᱨᱮ ᱱᱚᱰᱮ ᱯᱚᱨᱤᱥᱛᱷᱤᱛᱤ ᱟᱹᱰᱤ ᱜᱮ ᱠᱷᱟᱨᱟᱯ ᱜᱮᱭᱟ᱾ ᱪᱮᱫᱟᱜ ᱥᱮ ᱡᱤᱛᱟᱹᱜ ᱠᱟᱱᱟ ᱠᱚ, ᱵᱷᱳᱴ ᱜᱷᱟᱹᱲᱤᱡ ᱠᱚ ᱦᱤᱡᱩᱜ ᱠᱟᱱᱟ ᱟᱨ ᱜᱷᱩᱨᱮ ᱧᱮᱞ ᱵᱟᱠᱚ, 5 ᱵᱚᱪᱷᱚᱨ ᱵᱟᱫ ᱨᱮ ᱢᱤᱫ ᱫᱷᱟᱣ ᱠᱚ ᱦᱤᱡᱩᱜ ᱠᱟᱱᱟ, ᱛᱚ ᱚᱠᱚᱭ ᱠᱚ ᱩᱨᱩᱢᱮᱭᱟ? ᱴᱷᱤᱠ ᱜᱮᱭᱟ, ᱛᱚᱵᱮ ᱱᱮᱥᱟᱜ ᱢᱳᱥᱚᱢ ᱡᱟᱦᱟᱸ ᱱᱤᱛᱚᱜ ᱰᱷᱚᱞ ᱰᱟᱝᱠᱟ ᱟᱹᱰᱤ ᱡᱳᱨ ᱜᱮ ᱥᱟᱰᱮᱜ ᱠᱟᱱᱟ, ᱪᱩᱱᱟᱣ ᱨᱮᱱᱟᱜ 5 ᱵᱚᱪᱷᱚᱨ ᱵᱟᱫ ᱢᱤᱫᱴᱮᱡ ᱨᱟᱹᱥᱠᱟᱹ, ᱡᱟᱦᱟᱸ ᱥᱚᱦᱨᱟᱭ ᱟᱵᱚ ᱦᱮᱱᱟᱜ ᱛᱟᱵᱚᱱᱟ, ᱚᱱᱟ ᱫᱚ ᱵᱚᱪᱷᱚᱨ ᱵᱚᱪᱷᱚᱨ ᱦᱤᱡᱩᱜ ᱠᱟᱱᱟ, ᱚᱱᱟ ᱫᱚ 5 ᱵᱚᱪᱷᱚᱨ ᱵᱟᱫ ᱨᱮ ᱦᱩᱭᱩᱜ ᱠᱟᱱᱟ, ᱛᱚ ᱚᱱᱟ ᱠᱚ ᱵᱮᱥᱤ ᱨᱟᱹᱥᱠᱟᱹ ᱦᱩᱭ ᱪᱮ᱾ ᱟᱨ ᱨᱟᱹᱥᱠᱟᱹ ᱡᱚᱛᱚ ᱦᱚᱲ ᱴᱷᱮᱱ ᱦᱮᱱᱟᱜ ᱜᱮᱭᱟ, ᱪᱮᱫᱟᱜ ᱥᱮ ᱡᱚᱛᱚ ᱦᱚᱲᱟᱜ ᱵᱷᱳᱴ ᱨᱮᱱᱟᱜ ᱚᱫᱷᱤᱠᱟᱨ ᱦᱮᱱᱟᱜᱼᱟ, ᱦᱮᱸ ᱥᱮ ᱵᱟᱝ? ᱛᱚ ᱱᱚᱣᱟ ᱚᱫᱷᱤᱠᱟᱨ ᱡᱟᱦᱟᱸ 5 ᱵᱚᱪᱷᱚᱨ ᱧᱮᱞ ᱠᱟᱛᱮ ᱱᱤᱛᱚᱜ ᱚᱠᱟ ᱥᱮᱫ ᱪᱟᱞᱟᱜ ᱠᱟᱱᱟ? ᱦᱳᱭ, ᱵᱟᱨᱰᱚᱝ᱾ ᱢᱟᱱᱮ ᱱᱮᱥ ᱚᱠᱟ ᱯᱮ ᱜᱚᱴᱟᱣ ᱠᱟᱜᱼᱟ? ᱱᱮᱥ ᱫᱚ ᱤᱭᱟᱹ ᱜᱮ, ᱪᱚᱱᱫᱨᱚ ᱜᱮ᱾ ᱢᱟᱱᱮ ᱵᱟᱵᱩᱞᱟᱞ ᱢᱟᱨᱟᱱᱰᱤ ᱥᱮ ᱥᱤᱵᱩ ᱥᱚᱨᱮᱱ? ᱦᱮᱢᱚᱱᱛ ᱥᱚᱨᱮᱱ᱾ ᱦᱮᱢᱚᱱᱛ ᱥᱚᱨᱮᱱ᱾ ᱦᱮᱢᱚᱱᱛ ᱥᱚᱨᱮᱱ ᱜᱮ ᱦᱳ᱾ ᱦᱮᱢᱚᱱᱛ ᱥᱚᱨᱮᱱ᱾ ᱛᱚ ᱥᱤᱸᱫᱽᱨᱤ ᱵᱤᱫᱷᱟᱱ ᱥᱚᱵᱷᱟ ᱪᱷᱮᱛᱨᱚ ᱨᱮ ᱢᱟᱛᱚ ᱦᱮᱢᱚᱱᱛ ᱥᱚᱨᱮᱱ ᱟᱥᱟᱨ ᱢᱟ ᱵᱟᱝ ᱧᱮᱞᱚᱜ ᱠᱟᱱ᱾ ᱪᱮᱫ ᱨᱮᱵᱮᱱ ᱜᱤᱰᱤᱭᱟ? ᱱᱤᱭᱟᱹ ᱛᱟᱨᱟ ᱡᱷᱟᱱᱰᱟ ᱨᱮ᱾ ᱚ, ᱛᱟᱨᱟ ᱡᱷᱟᱱᱰᱟ᱾ ᱚ, ᱢᱟᱱᱮ ᱜᱚᱴᱵᱚᱱᱫᱷᱚᱱ ᱨᱮ᱾ ᱡᱚᱛᱚ ᱦᱚᱲ ᱜᱮ ᱚᱱᱟ ᱨᱮᱜᱮ? ᱦᱮᱸ᱾ ᱛᱚ ᱱᱚᱣᱟ ᱟᱵᱚ ᱵᱚᱱ ᱧᱮᱞ ᱫᱟᱲᱮᱭᱟᱜᱼᱟ, ᱡᱟᱦᱟᱸ ᱫᱚ ᱥᱟᱱᱛᱟᱲ ᱥᱚᱢᱟᱡᱽ ᱠᱷᱚᱱ ᱱᱚᱰᱮ ᱦᱮᱱᱟᱜ ᱠᱚ ᱛᱟᱵᱚᱱᱟ ᱜᱟᱹᱠᱷᱩᱲᱤᱭᱟᱹ ᱠᱚ, ᱟᱨ ᱚᱸᱰᱮ ᱠᱚ ᱫᱩᱲᱩᱵ ᱟᱠᱟᱱ ᱡᱟᱦᱟᱸ ᱫᱚ ᱩᱱᱠᱩᱱᱟᱜ ᱳᱯᱤᱱᱤᱭᱚᱱ ᱟᱹᱞᱤᱧ ᱞᱤᱧ ᱦᱟᱛᱟᱣ ᱠᱮᱜᱼᱟ, ᱡᱟᱦᱟᱸ ᱫᱚ ᱡᱚᱛᱚ ᱦᱚᱲᱟᱜ ᱨᱩᱡᱷᱟᱱ ᱡᱟᱦᱟᱸ ᱦᱮᱱᱟᱜ ᱟᱠᱟᱫ, ᱚᱱᱟ ᱫᱚ ᱜᱚᱴᱵᱚᱱᱫᱷᱚᱱ ᱥᱮᱫ ᱜᱮ ᱧᱮᱞᱚᱜ ᱠᱟᱱᱟ᱾ ᱪᱮᱫᱟᱜ ᱥᱮ ᱱᱚᱣᱟ ᱱᱤᱛᱚᱜ ᱵᱚᱨᱛᱚᱢᱟᱱ ᱨᱮ ᱡᱟᱦᱟᱸ ᱦᱮᱱᱟᱭ ᱛᱟᱵᱚᱱᱟ, ᱵᱤᱡᱮᱯᱤ ᱨᱮᱱ ᱠᱟᱱᱟᱭ, ᱟᱨ ᱩᱱᱤ ᱱᱚᱣᱟ ᱞᱟᱥᱴ ᱥᱤᱢᱟᱹ ᱠᱟᱱ ᱛᱟᱵᱚᱱᱟ, ᱟᱨ ᱱᱤᱛ ᱛᱚᱠᱚ ᱩᱱᱠᱩ ᱵᱟᱠᱚ ᱧᱮᱞ ᱟᱠᱟᱫᱮᱭᱟ ᱥᱮ ᱩᱱᱠᱤᱱᱟᱜ ᱧᱩᱛᱩᱢ ᱦᱚᱸ ᱵᱟᱠᱚ ᱞᱟᱹᱭ ᱫᱟᱲᱮᱭᱟᱜ ᱠᱟᱱᱟ᱾ ᱚᱱᱟᱛᱮ ᱟᱹᱞᱤᱧ ᱢᱚᱴᱟᱢᱩᱴᱤ ᱞᱤᱧ ᱦᱟᱛᱟᱣ ᱠᱮᱜᱼᱟ, ᱳᱯᱤᱱᱤᱭᱚᱱ ᱞᱤᱧ ᱦᱟᱛᱟᱣ ᱠᱮᱜᱼᱟ ᱡᱮ ᱜᱚᱴᱵᱚᱱᱫᱷᱚᱱ ᱥᱮᱫ ᱜᱮ ᱡᱷᱩᱠᱟᱣ ᱡᱟᱫᱟ ᱧᱮᱞᱚᱜ ᱠᱟᱱᱟ᱾ ᱟᱨ ᱱᱚᱰᱮ ᱟᱨ ᱢᱤᱫᱴᱮᱡ ᱵᱟᱹᱯᱩᱭ ᱫᱩᱲᱩᱵ ᱠᱟᱱ ᱛᱟᱵᱮᱱᱟ᱾ ᱢᱟ ᱦᱚᱸ, ᱟᱯᱮᱱᱟᱜ ᱩᱯᱨᱩᱢ ᱞᱟᱹᱭ ᱵᱮᱱ᱾ ᱦᱮᱸ, ᱩᱯᱨᱩᱢ ᱫᱚ ᱱᱟᱯᱟᱭ ᱜᱮ᱾ ᱮᱱᱟᱱ ᱦᱤᱞᱳᱜ ᱠᱷᱚᱡ ᱦᱚᱸ ᱱᱚᱣᱟ ᱞᱟᱭᱤᱱ ᱨᱮᱜᱮ ᱢᱮᱱᱟᱜ ᱞᱮᱭᱟ, ᱟᱨ ᱱᱤᱛ ᱦᱚᱸ ᱚᱱᱟ ᱨᱮᱜᱮ ᱢᱮᱱᱟᱜ ᱞᱮᱭᱟ, ᱟᱨ ᱚᱱᱟ ᱨᱮᱜᱮ ᱞᱮ ᱛᱟᱦᱮᱱᱟ, ᱟᱨᱟᱜ ᱡᱷᱟᱱᱰᱟ ᱨᱮᱜᱮ᱾ ᱟᱨ ᱢᱟᱱᱮ ᱱᱩᱭ ᱱᱤᱛᱚᱜ ᱡᱮ ᱵᱟᱹᱵᱞᱩ ᱜᱚᱴᱵᱚᱱᱫᱷᱚᱱ ᱨᱮ ᱢᱟᱱᱮ ᱱᱤᱛᱚᱜ ᱛᱤᱸᱜᱩ ᱟᱠᱟᱱ ᱛᱟᱵᱚᱱᱟ, ᱚᱱᱟ ᱨᱮᱜᱮ ᱟᱞᱮ ᱫᱚ ᱥᱟᱱᱟᱢ ᱢᱟᱱᱮ ᱥᱚᱢᱚᱨᱛᱷᱚᱱ ᱢᱮᱱᱟᱜ ᱞᱮᱭᱟ᱾ ᱟᱵᱮᱱᱟᱜ ᱢᱤᱫᱴᱮᱱ ᱩᱯᱨᱩᱢ ᱞᱟᱹᱭ ᱜᱚᱫ ᱠᱟᱜ ᱵᱮᱱ, ᱮᱠᱫᱚᱢ ᱟᱹᱛᱩ ᱥᱟᱺᱦᱤᱡ᱾ ᱵᱩᱫᱩᱞᱟᱞ ᱴᱩᱰᱩ᱾ ᱦᱮᱸ᱾ ᱯᱷᱤᱨ ᱥᱮ᱾ ᱪᱮᱱᱯᱩᱨ, ᱵᱩᱫᱩᱞᱟᱞ ᱴᱩᱰᱩ᱾ ᱦᱮᱸ᱾ ᱛᱚ ᱱᱚᱜᱼᱚᱭ ᱢᱤᱫᱴᱮᱡ ᱠᱟᱠᱟ ᱥᱟᱞᱟᱜ ᱵᱚᱱ ᱜᱟᱞᱢᱟᱨᱟᱣ ᱠᱮᱜᱼᱟ, ᱡᱟᱦᱟᱸ ᱫᱚ ᱟᱹᱠᱤᱱ ᱠᱤᱱ ᱞᱟᱹᱭ ᱠᱮᱜᱼᱟ ᱡᱮ ᱱᱚᱰᱮ ᱡᱟᱦᱟᱸ ᱛᱤᱱᱟᱹᱜ ᱪᱮᱱᱯᱩᱨ ᱟᱹᱛᱩ ᱨᱮ ᱦᱮᱱᱟᱜ ᱟᱠᱟᱫ ᱠᱚ, ᱡᱚᱛᱚ ᱦᱚᱲᱟᱜ ᱨᱩᱡᱷᱟᱱ ᱦᱮᱱᱟᱜ ᱟᱠᱟᱫᱼᱟ ᱜᱚᱴᱵᱚᱱᱫᱷᱚᱱ ᱨᱮ᱾ ᱪᱮᱫᱟᱜ ᱥᱮ ᱱᱚᱰᱮ ᱵᱚᱨᱛᱚᱢᱟᱱ ᱨᱮ ᱵᱤᱡᱮᱯᱤ ᱵᱤᱫᱷᱟᱭᱚᱠ ᱦᱮᱱᱟᱭ ᱠᱟᱫᱮᱭᱟ, ᱱᱚᱰᱮ ᱢᱤᱫ ᱫᱷᱟᱣ ᱩᱱᱤᱭᱟᱜ ᱢᱮᱫ ᱦᱟᱸ ᱵᱟᱠᱚ ᱧᱮᱞ ᱟᱠᱟᱫ ᱛᱟᱭᱟ ᱟᱨ ᱩᱱᱠᱤᱱᱟᱜ ᱧᱩᱛᱩᱢ ᱦᱚᱸ ᱵᱟᱠᱚ ᱞᱟᱹᱭ ᱫᱟᱲᱮᱭᱟᱜ ᱠᱟᱱᱟ᱾ ᱢᱟ ᱮᱱᱠᱷᱟᱱ ᱟᱹᱞᱤᱧ ᱥᱮᱫ ᱠᱷᱚᱱ ᱟᱨ ᱢᱤᱫ ᱫᱷᱟᱣ ᱢᱩᱪᱟᱹᱫ ᱡᱚᱦᱟᱨ ᱥᱟᱱᱟᱢ ᱠᱚᱜᱮ᱾